ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱟᱨᱦᱚᱸ ᱡᱮᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ ᱟᱯᱮ ᱥᱟᱢᱟᱝ ᱨᱮᱧ ᱦᱮᱡ ᱮᱱ ᱛᱟᱵᱚᱱᱟ᱾ ᱛᱮᱦᱮᱧ ᱫᱚ ᱫᱷᱚᱨᱚᱢ ᱥᱚᱥᱛᱚᱨ ᱵᱟᱭᱵᱮᱞ ᱯᱩᱛᱷᱤ ᱠᱷᱚᱱ ᱫᱩᱞᱟᱹᱲ ᱨᱮᱭᱟᱜ ᱥᱚᱨᱚᱥ ᱛᱮᱫ ᱵᱤᱥᱚᱭ ᱛᱮ ᱵᱚᱱ ᱧᱮᱞᱟ᱾ ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱫᱩᱞᱟᱹᱲ ᱵᱤᱥᱚᱭ ᱛᱮ ᱪᱮᱫ ᱚᱞ ᱟᱠᱟᱱᱟ ᱢᱮᱱᱛᱮ, ᱟᱨ ᱚᱱᱟ ᱫᱚᱵᱚᱱ ᱧᱟᱢᱟ ᱯᱳᱞ ᱟᱯᱚᱥᱛᱚᱞᱟᱜ ᱯᱟᱹᱦᱤᱞ ᱪᱤᱴᱷᱤ 13 ᱦᱟᱹᱴᱤᱧ ᱟᱨ 1 ᱠᱟᱹᱞᱤ ᱠᱷᱚᱡ 7 ᱠᱟᱹᱞᱤ ᱫᱷᱟᱹᱵᱤᱡ᱾ ᱟᱫᱚ ᱫᱮᱞᱟ ᱵᱚᱱ ᱚᱱᱟ ᱛᱷᱚᱲᱟ ᱵᱟᱭᱵᱮᱞ ᱠᱷᱚᱱ ᱵᱚᱱ ᱯᱟᱲᱦᱟᱣ ᱞᱮᱜᱮ, ᱪᱮᱫ ᱚᱞ ᱟᱠᱟᱱᱟ ᱢᱮᱱᱛᱮ᱾ ᱢᱟᱱᱣᱟ ᱠᱚᱣᱟᱜ ᱟᱨ ᱫᱩᱛ ᱠᱚᱣᱟᱜ ᱯᱟᱹᱨᱥᱤ ᱛᱮᱧ ᱨᱚᱲ ᱞᱮ ᱨᱮᱦᱚᱸ, ᱫᱩᱞᱟᱹᱲ ᱵᱟᱹᱱᱩᱜ ᱛᱤᱧ ᱠᱷᱟᱱ, ᱨᱟᱲᱟᱝ ᱨᱟᱲᱟᱝᱚᱜ ᱠᱟᱱ ᱯᱤᱛᱟᱹᱨ ᱟᱨ ᱪᱷᱟᱝ ᱪᱷᱟᱝᱚᱜ ᱠᱟᱱ ᱠᱚᱨᱛᱟᱞᱤᱧ ᱦᱩᱭ ᱟᱠᱟᱱᱟ᱾ ᱟᱨ ᱱᱟᱹᱵᱤ ᱨᱮᱭᱟᱜ ᱫᱟᱭᱟ ᱫᱟᱱ ᱢᱮᱱᱟᱜ ᱛᱤᱧ, ᱟᱨ ᱥᱟᱱᱟᱢ ᱩᱠᱩᱣᱟᱜ ᱟᱨ ᱥᱟᱱᱟᱢ ᱟᱹᱠᱤᱞ ᱤᱧ ᱵᱟᱰᱟᱭ ᱞᱮ, ᱟᱨ ᱯᱩᱨᱟᱹ ᱵᱤᱥᱣᱟᱹᱥ ᱢᱮᱱᱟᱜ ᱛᱤᱧ ᱠᱷᱟᱱ, ᱚᱱᱮ ᱚᱱᱟᱛᱮ ᱵᱩᱨᱩ ᱠᱚᱧ ᱩᱪᱟᱹᱲ ᱫᱟᱲᱮᱭᱟᱜ, ᱢᱮᱱᱠᱷᱟᱱ ᱫᱩᱞᱟᱹᱲ ᱵᱟᱹᱱᱩᱜ ᱛᱤᱧ ᱠᱷᱟᱱ ᱪᱮᱛᱟᱛ ᱦᱚᱸᱧ ᱵᱟᱝ ᱠᱟᱱᱟ᱾ ᱟᱨ ᱡᱚᱛᱚ ᱢᱮᱱᱟᱜ ᱛᱤᱧᱟᱹ ᱡᱚᱢ ᱚᱪᱚ ᱠᱚ ᱞᱟᱹᱜᱤᱫ ᱤᱧ ᱫᱟᱱ ᱞᱮ, ᱟᱨ ᱤᱧᱟᱹᱜ ᱦᱚᱲᱢᱚ ᱟᱛᱟᱨ ᱜᱤᱰᱤ ᱞᱟᱹᱜᱤᱫ ᱤᱧ ᱟᱞᱟᱭ ᱞᱮᱨᱮ ᱦᱚᱸ, ᱫᱩᱞᱟᱹᱲ ᱵᱟᱹᱱᱩᱜ ᱛᱤᱧ ᱠᱷᱟᱱ ᱪᱮᱫ ᱯᱚᱨᱦᱚ ᱦᱚᱸ ᱵᱟᱹᱱᱩᱜ ᱛᱤᱧᱟᱹ᱾ 4ᱟᱜ ᱠᱟᱹᱞᱤ ᱨᱮᱭ ᱢᱮᱱᱮᱫ ᱠᱟᱱᱟ, ᱫᱩᱞᱟᱹᱲ ᱫᱚᱭ ᱥᱚᱵᱚᱨᱤᱭᱟ, ᱥᱩᱥᱴᱚᱵᱟᱭ ᱫᱩᱞᱟᱹᱲ ᱫᱚ᱾ ᱫᱩᱞᱟᱹᱲ ᱫᱚ ᱵᱟᱭ ᱦᱤᱥᱠᱟᱹᱣᱟ, ᱵᱟᱭ ᱟᱫᱚᱯᱟ, ᱵᱟᱭ ᱯᱷᱩᱞᱟᱹᱣᱟ, ᱵᱟᱭ ᱵᱮᱪᱚᱞᱟ᱾ ᱟᱡ ᱫᱚ ᱵᱟᱭ ᱦᱟᱹᱨ ᱫᱚᱜᱚᱜᱼᱟ, ᱵᱟᱭ ᱠᱟᱫᱨᱟᱣᱟ, ᱵᱟᱹᱲᱤᱡᱟᱜ ᱫᱚ ᱵᱟᱭ ᱦᱤᱥᱟᱹᱵᱟ, ᱵᱮᱫᱷᱚᱨᱚᱢᱟᱜ ᱛᱮ ᱵᱟᱭ ᱨᱟᱹᱥᱠᱟᱹᱜᱼᱟ, ᱢᱮᱱᱠᱷᱟᱱ ᱥᱟᱹᱨᱤᱭᱟᱜ ᱥᱟᱶᱛᱮᱭᱮ ᱨᱟᱹᱥᱠᱟᱹ ᱥᱮᱞᱮᱫᱚᱜᱼᱟ᱾ ᱥᱟᱱᱟᱢᱟᱜ ᱜᱮᱭᱮ ᱥᱟᱦᱟᱣᱟ, ᱥᱟᱱᱟᱢᱟᱜ ᱜᱮᱭᱮ ᱯᱟᱹᱛᱭᱟᱹᱣᱟᱜᱼᱟ, ᱥᱟᱱᱟᱢᱟᱜ ᱜᱮᱭᱮ ᱟᱥᱚᱜᱼᱟ, ᱥᱟᱱᱟᱢᱟᱜ ᱜᱮᱭᱮ ᱥᱟᱢᱵᱷᱲᱟᱹᱣᱟ᱾ ᱟᱫᱚ ᱵᱚᱭᱦᱟ ᱠᱚ, ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱫᱩᱞᱟᱹᱲ ᱵᱤᱥᱚᱭ ᱛᱮ ᱟᱵᱚ ᱵᱚᱱ ᱧᱮᱞ ᱠᱮᱫᱟ ᱪᱮᱫ ᱚᱞ ᱟᱠᱟᱱᱟ ᱢᱮᱱᱛᱮ᱾ ᱚᱞ ᱟᱠᱟᱱᱟ, ᱡᱩᱫᱤ ᱢᱟᱱᱣᱟ ᱠᱚᱣᱟᱜ ᱟᱨ ᱫᱩᱛ ᱠᱚᱣᱟᱜ ᱵᱷᱟᱥᱟ ᱛᱮ ᱨᱚᱲ ᱞᱮ ᱨᱮᱦᱚᱸ, ᱟᱨ ᱤᱧ ᱨᱮ ᱡᱩᱫᱤ ᱫᱩᱞᱟᱹᱲ ᱵᱟᱹᱱᱩᱜ ᱠᱷᱟᱱ, ᱛᱟᱦᱚᱞᱮ ᱤᱧ ᱫᱚ ᱪᱮᱛᱟᱛ ᱦᱚᱸᱧ ᱵᱟᱝ ᱠᱟᱱᱟ᱾ ᱟᱨᱦᱚᱸᱭ ᱢᱮᱱᱮᱫ ᱠᱟᱱᱟ ᱡᱮ ᱥᱟᱱᱟᱢ ᱞᱮᱠᱟᱱᱟᱜ ᱟᱹᱠᱤᱞ ᱤᱧ ᱨᱮ ᱢᱮᱱᱟᱜᱼᱟ, ᱟᱨ ᱱᱩᱱᱟᱹᱜ ᱯᱟᱹᱛᱭᱟᱹᱣ ᱢᱮᱱᱟᱜᱼᱟ, ᱯᱟᱹᱛᱭᱟᱹᱣ ᱛᱮ ᱥᱟᱱᱟᱢᱟᱜ ᱤᱧ ᱪᱮᱠᱟ ᱫᱟᱲᱮᱭᱟᱜᱼᱟ, ᱟᱨ ᱤᱧᱟᱹᱜ ᱫᱷᱚᱱ ᱫᱩᱨᱤᱵᱽ ᱨᱮᱸᱜᱮᱡ ᱚᱨᱮᱡ ᱠᱚᱧ ᱫᱟᱱ ᱟᱠᱚ, ᱢᱮᱱᱠᱷᱟᱱ ᱤᱧ ᱨᱮ ᱡᱩᱫᱤ ᱫᱩᱞᱟᱹᱲ ᱵᱟᱹᱱᱩᱜ ᱠᱷᱟᱱ, ᱛᱟᱦᱞᱮ ᱤᱧ ᱫᱚ ᱪᱮᱛᱟᱛ ᱦᱚᱸᱧ ᱵᱟᱝ ᱠᱟᱱᱟ᱾ ᱱᱚᱣᱟ ᱠᱟᱛᱷᱟ ᱟᱹᱰᱤ ᱯᱩᱥᱴᱟᱹᱣ ᱛᱮ ᱱᱚᱣᱟ ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱚᱞ ᱢᱮᱱᱟᱜᱼᱟ᱾ ᱟᱫᱚ ᱜᱚ ᱵᱟᱵᱟ ᱵᱚᱭᱦᱟ ᱢᱤᱥᱨᱟ ᱠᱚ, ᱟᱵᱚ ᱵᱚᱱ ᱵᱟᱰᱟᱭᱟ ᱤᱥᱚᱨ ᱵᱟᱵᱟ ᱟᱵᱚ ᱫᱚ ᱛᱤᱱᱟᱹᱜ ᱮ ᱫᱩᱞᱟᱹᱲᱮᱫ ᱵᱚᱱᱟ ᱢᱮᱱᱛᱮ᱾ ᱤᱥᱚᱨ ᱵᱟᱵᱟ ᱫᱚᱭ ᱫᱩᱞᱟᱹᱲ ᱠᱟᱱᱟ, ᱩᱱᱤ ᱨᱮᱫᱚ ᱫᱩᱞᱟᱹᱲ ᱢᱮᱱᱟᱜᱼᱟ᱾ ᱟᱨ ᱚᱱᱟ ᱤᱭᱟᱹᱛᱮ ᱫᱩᱞᱟᱹᱲ ᱠᱟᱱ ᱜᱮᱭᱟ ᱡᱚᱛᱚ ᱠᱷᱚᱱ ᱥᱚᱨᱚᱥ ᱛᱮᱫ ᱫᱚ᱾ ᱟᱨᱦᱚᱸ ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱡᱚᱦᱚᱱᱮ ᱚᱞ ᱟᱠᱟᱫ ᱵᱩᱜᱤ ᱦᱚᱠᱤᱜᱚᱛ 3 ᱦᱟᱹᱴᱤᱧ 16 ᱠᱟᱹᱞᱤ ᱨᱮᱭ ᱢᱮᱱᱮᱫ ᱠᱟᱱᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱦᱚᱯᱚᱱ ᱜᱮᱭ ᱫᱟᱱ ᱠᱮᱫᱮᱭᱟ᱾ ᱤᱥᱚᱨ ᱵᱟᱵᱟ ᱫᱚᱭ ᱫᱩᱞᱟᱹᱲ ᱠᱟᱱᱟ᱾ ᱵᱟᱝᱞᱟᱛᱮ ᱚᱠᱟ ᱫᱚᱠᱚ ᱢᱮᱱ ᱟᱠᱟᱫ ᱯᱨᱮᱢ, ᱱᱚᱣᱟ ᱯᱨᱮᱢ, ᱱᱚᱣᱟ ᱵᱷᱟᱞᱚᱵᱟᱥᱟ ᱡᱩᱫᱤ ᱵᱟᱝ ᱛᱟᱦᱮᱱᱟ ᱟᱵᱚᱨᱮ, ᱛᱟᱦᱞᱮ ᱡᱟᱦᱟᱱᱟᱜ ᱠᱟᱹᱢᱤ ᱜᱮ ᱡᱟᱦᱟᱸ ᱞᱮᱠᱟ ᱜᱮᱵᱚᱱ ᱪᱤᱠᱟᱭ, ᱪᱮᱫ ᱞᱟᱵᱷ ᱦᱚᱸ ᱵᱟᱹᱱᱩᱜᱼᱟ᱾ ᱟᱨ ᱚᱱᱟ ᱠᱟᱱ ᱜᱮᱭᱟ, ᱚᱱᱟ ᱤᱭᱟᱹ ᱛᱮᱜᱮ ᱫᱩᱞᱟᱹᱲ ᱫᱚ ᱡᱚᱛᱚ ᱠᱷᱚᱱ ᱥᱚᱨᱚᱥᱟᱱᱟᱜ ᱠᱟᱱᱟ ᱢᱮᱱᱛᱮ ᱤᱥᱚᱨ ᱵᱟᱵᱟᱭᱮ ᱢᱮᱱᱮᱫ ᱠᱟᱱᱟ᱾ ᱟᱵᱚ ᱡᱩᱫᱤ ᱵᱟᱥᱛᱚᱵ ᱡᱚᱜᱚᱛ ᱨᱮᱵᱚᱱ ᱧᱮᱞᱟ, ᱜᱚ ᱵᱟᱵᱟ ᱫᱚ ᱱᱤᱡᱮᱨᱮᱱ ᱜᱤᱫᱽᱨᱟᱹ ᱛᱤᱱᱟᱹᱜ ᱠᱚ ᱫᱩᱞᱟᱹᱲ ᱠᱚᱣᱟ, ᱟᱨ ᱠᱚ ᱫᱩᱞᱟᱹᱲ ᱠᱚ ᱛᱮᱜᱮ ᱩᱱᱠᱩᱣᱟᱜ ᱡᱟ ᱠᱤᱪᱷᱩ ᱡᱟᱹᱨᱩᱲᱟ ᱚᱱᱟ ᱜᱮᱠᱚ ᱠᱩᱞᱟᱹᱣ ᱟᱠᱚᱣᱟ᱾ ᱟᱨ ᱩᱱᱠᱩ ᱜᱤᱫᱽᱨᱟᱹᱣᱟᱜ ᱵᱩᱜᱤ ᱞᱟᱹᱜᱤᱫ ᱛᱮ ᱥᱟᱱᱟᱢᱟᱜ ᱞᱮᱠᱟᱱᱟᱜ ᱠᱚ ᱠᱟᱹᱢᱤᱭᱟ᱾ ᱟᱨ ᱚᱱᱟ ᱫᱚ ᱫᱩᱞᱟᱹᱲ ᱠᱟᱨᱚᱱ ᱛᱮ᱾ ᱜᱤᱫᱽᱨᱟᱹ ᱨᱮ ᱡᱩᱫᱤ ᱫᱩᱞᱟᱹᱲ ᱵᱟᱝ ᱛᱟᱦᱮᱱᱟ, ᱯᱨᱮᱢ ᱵᱷᱟᱞᱚᱵᱟᱥᱟ ᱵᱟᱝ ᱛᱟᱦᱮᱱᱟ, ᱛᱟᱦᱞᱮ ᱡᱟᱦᱟᱸᱭ ᱜᱚ ᱵᱟᱵᱟ ᱜᱮ ᱜᱤᱫᱽᱨᱟᱹ ᱞᱟᱹᱜᱤᱫ ᱛᱮ ᱚᱱᱠᱟ ᱞᱮᱠᱟ ᱵᱟᱝ ᱠᱚ ᱠᱟᱹᱢᱤ ᱫᱟᱲᱮᱭᱟᱜᱼᱟ᱾ ᱮᱠᱮᱱ ᱫᱩᱞᱟᱹᱲ ᱢᱮᱱᱟᱜ ᱛᱮᱜᱮ ᱮᱱᱛᱮᱫ ᱩᱱᱠᱩ ᱫᱚ ᱛᱤᱥ ᱦᱚᱸ ᱵᱟᱝ ᱠᱚ ᱠᱷᱚᱡᱚᱜᱼᱟ ᱜᱤᱫᱽᱨᱟᱹᱣᱟᱜ ᱵᱟᱹᱲᱤᱡ ᱦᱩᱭᱩᱜ ᱥᱮ ᱜᱤᱫᱽᱨᱟᱹᱭ ᱠᱚᱢᱡᱩᱨᱤ ᱥᱮ ᱡᱟᱦᱟᱱ ᱨᱩᱣᱟᱹ ᱦᱟᱹᱥᱩ ᱨᱮᱭ ᱯᱟᱲᱟᱣ᱾ ᱥᱟᱱᱟᱢ ᱜᱷᱟᱹᱲᱤᱡ ᱜᱮ ᱜᱤᱫᱽᱨᱟᱹᱣᱟᱜ ᱵᱩᱜᱤ ᱞᱟᱹᱜᱤᱫ ᱜᱮᱠᱚ ᱦᱩᱫᱤᱥᱚᱜᱼᱟ᱾ ᱟᱨ ᱚᱱᱟ ᱤᱭᱟᱹᱛᱮ ᱥᱚᱥᱛᱚᱨ ᱨᱮᱭ ᱢᱮᱱᱮᱫ ᱠᱟᱱᱟ, ᱫᱩᱞᱟᱹᱲ ᱠᱟᱱ ᱜᱮᱭᱟ ᱡᱚᱛᱚ ᱠᱷᱚᱱ ᱥᱚᱨᱚᱥ ᱛᱮᱫ ᱫᱚ᱾ ᱟᱨ ᱚᱱᱟᱛᱮ ᱤᱥᱚᱨ ᱵᱟᱵᱟ ᱫᱚ ᱟᱵᱚᱭᱮ ᱢᱮᱛᱟ ᱵᱚᱱ ᱠᱟᱱᱟ, ᱟᱯᱮ ᱟᱯᱮ ᱨᱮ ᱫᱩᱯᱩᱞᱟᱹᱲ ᱯᱮ᱾ ᱟᱯᱮ ᱟᱯᱮ ᱨᱮ ᱡᱮᱱᱚ ᱫᱩᱯᱩᱞᱟᱹᱲ ᱫᱚ ᱛᱟᱦᱮᱱ᱾ ᱟᱯᱮ ᱟᱯᱮ ᱨᱮ ᱡᱩᱫᱤ ᱫᱩᱞᱟᱹᱲ ᱛᱟᱦᱮᱸ ᱞᱮᱱᱠᱷᱟᱱ, ᱛᱟᱦᱞᱮ ᱟᱯᱮ ᱛᱟᱞᱟᱨᱮ ᱜᱚᱲᱚ ᱜᱚᱯᱚᱲᱚ ᱛᱟᱦᱮᱱᱟ, ᱥᱩᱠ ᱫᱩᱠ ᱨᱮᱯᱮ ᱞᱟᱹᱯᱟᱹᱭ ᱫᱟᱲᱮᱭᱟᱜᱼᱟ᱾ ᱟᱨ ᱡᱩᱫᱤ ᱫᱩᱞᱟᱹᱲ ᱵᱟᱝ ᱛᱟᱦᱮᱸ ᱞᱮᱱᱠᱷᱟᱱ, ᱱᱚᱣᱟ ᱠᱚ ᱠᱟᱹᱢᱤ ᱵᱟᱝ ᱯᱮ ᱠᱟᱹᱢᱤ ᱫᱟᱲᱮᱭᱟᱜᱼᱟ᱾ ᱱᱚᱰᱮ 4 ᱠᱟᱹᱞᱤ ᱠᱷᱚᱱ 7 ᱠᱟᱹᱞᱤ ᱫᱷᱟᱹᱵᱤᱡ ᱨᱮ ᱟᱨᱦᱚᱸ ᱫᱩᱞᱟᱹᱲ ᱨᱮᱭᱟᱜ ᱪᱮᱫ ᱜᱩᱱ ᱢᱮᱱᱟᱜᱼᱟ, ᱚᱱᱟ ᱜᱩᱱ ᱵᱤᱥᱚᱭ ᱛᱮᱭ ᱢᱮᱱᱮᱫ ᱠᱟᱱᱟ᱾ ᱪᱮᱫ ᱮ ᱢᱮᱱᱫᱟ? ᱫᱩᱞᱟᱹᱲ ᱫᱚ ᱵᱟᱭ ᱦᱤᱝᱥᱟᱹᱣᱟ, ᱫᱩᱞᱟᱹᱲ ᱫᱚ ᱵᱟᱭ ᱠᱟᱹᱯᱷᱟᱹᱨᱤᱭᱟ, ᱵᱟᱭ ᱞᱟᱞᱚᱪᱤᱭᱟ, ᱟᱨ ᱵᱟᱭ ᱞᱚᱴ ᱜᱷᱩᱴᱤᱭᱟ, ᱵᱟᱭ ᱠᱚᱢᱲᱚᱣᱟ᱾ ᱢᱮᱱᱫᱚ ᱫᱩᱞᱟᱹᱲ ᱨᱮᱫᱚ ᱵᱟᱹᱲᱤᱡᱟᱜ ᱢᱮᱱ ᱛᱮᱜᱮ ᱪᱮᱫ ᱜᱮ ᱵᱟᱹᱱᱩᱜᱼᱟ᱾ ᱟᱢ ᱡᱩᱫᱤ ᱡᱟᱦᱟᱸᱭᱮᱢ ᱫᱩᱞᱟᱹᱲᱮᱭᱟ, ᱛᱟᱦᱞᱮ ᱩᱱᱤᱭᱟᱜ ᱵᱟᱹᱲᱤᱡ ᱞᱟᱹᱜᱤᱫ ᱫᱚ ᱛᱤᱥ ᱦᱚᱸ ᱵᱟᱢ ᱦᱩᱫᱤᱥᱟ ᱥᱮ ᱵᱟᱢ ᱪᱮᱠᱟ ᱫᱟᱲᱮᱭᱟᱜᱼᱟ᱾ ᱚᱱᱟ ᱤᱭᱟᱹᱛᱮ ᱥᱚᱥᱛᱚᱨ ᱨᱮ ᱫᱩᱞᱟᱹᱲ ᱜᱮ ᱡᱚᱛᱚ ᱠᱷᱚᱱ ᱥᱚᱨᱚᱥᱟᱱᱟᱜ ᱠᱟᱱᱟ ᱢᱮᱱᱛᱮ ᱥᱤᱠᱷᱟᱹᱣᱱᱟᱭ ᱮᱢᱟᱵᱚᱱ ᱠᱟᱱᱟ᱾ ᱟᱨᱦᱚᱸ ᱥᱚᱥᱛᱚᱨ ᱨᱮᱭ ᱢᱮᱱᱮᱫ ᱠᱟᱱᱟ, ᱤᱧ ᱟᱯᱮ ᱪᱮᱫ ᱞᱮᱠᱟᱧ ᱫᱩᱞᱟᱹᱲ ᱠᱮᱫ ᱯᱮ, ᱤᱧ ᱟᱯᱮ ᱪᱮᱫ ᱞᱮᱠᱟᱧ ᱫᱩᱞᱟᱹᱲ ᱠᱮᱫ ᱯᱮ, ᱟᱯᱮ ᱦᱚᱸ ᱟᱯᱮ ᱟᱯᱮ ᱨᱮ ᱚᱱᱠᱟ ᱫᱩᱯᱩᱞᱟᱹᱲ ᱯᱮ᱾ ᱤᱥᱚᱨ ᱵᱟᱵᱟ ᱫᱚ ᱟᱵᱚ ᱛᱤᱱᱟᱹᱜ ᱮ ᱫᱩᱞᱟᱹᱲ ᱠᱮᱫ ᱵᱚᱱᱟ ᱟᱨ ᱛᱤᱱ ᱥᱚᱢᱚᱭᱮ ᱫᱩᱞᱟᱹᱲ ᱠᱮᱫ ᱵᱚᱱᱟ, ᱚᱱᱟ ᱟᱵᱚ ᱡᱚᱛᱚ ᱵᱚᱱ ᱵᱟᱰᱟᱭ ᱜᱮᱭᱟ᱾ ᱟᱵᱚ ᱡᱮ ᱩᱱᱤ ᱵᱚᱱ ᱫᱩᱞᱟᱹᱲ ᱟᱠᱟᱫᱮ ᱥᱮ ᱩᱱᱤ ᱨᱮᱵᱚᱱ ᱯᱟᱹᱛᱭᱟᱹᱣ ᱟᱠᱟᱱ, ᱚᱱᱟᱛᱮ ᱟᱵᱚᱭᱮ ᱫᱩᱞᱟᱹᱲ ᱠᱮᱫ ᱵᱚᱱ, ᱚᱱᱟ ᱫᱚ ᱵᱟᱝ᱾ ᱛᱤᱱᱨᱮ ᱟᱵᱚ ᱫᱚ ᱩᱱᱤ ᱠᱷᱚᱱ ᱟᱹᱰᱤ ᱥᱟᱺᱜᱤᱧ, ᱟᱹᱰᱤ ᱯᱷᱟᱨᱟᱠ ᱵᱚᱱ ᱥᱮᱱ ᱮᱱᱟ, ᱟᱵᱚᱣᱟᱜ ᱢᱚᱱ ᱠᱩᱥᱤ ᱞᱮᱠᱟ ᱥᱟᱱᱟᱢᱟᱜ ᱠᱟᱹᱢᱤ ᱵᱚᱱ ᱠᱟᱹᱢᱤ ᱠᱟᱱᱟ᱾ ᱟᱵᱚᱣᱟᱜ ᱠᱟᱹᱢᱤ ᱦᱚᱛᱮᱛᱮ ᱟᱵᱚ ᱫᱚ ᱱᱚᱨᱚᱠ ᱥᱮᱫ ᱵᱚᱱ ᱰᱟᱨᱦᱟᱣ ᱪᱟᱞᱟᱜ ᱠᱟᱱᱟ᱾ ᱤᱥᱚᱨ ᱵᱤᱨᱩᱫᱽ ᱨᱮ ᱟᱹᱰᱤ ᱨᱚᱠᱚᱢ ᱵᱚᱱ ᱠᱟᱹᱢᱤ ᱠᱟᱱᱟ᱾ ᱩᱱ ᱨᱮᱜᱮ ᱤᱥᱚᱨ ᱵᱟᱵᱟ ᱫᱚ ᱟᱵᱚᱭᱮ ᱫᱩᱞᱟᱹᱲ ᱠᱮᱫ ᱵᱚᱱᱟ᱾ ᱟᱵᱚᱣᱟᱜ ᱵᱩᱜᱤ ᱠᱟᱹᱢᱤ, ᱵᱩᱜᱤ ᱪᱟᱞ ᱪᱚᱞᱚᱱ ᱧᱮᱞ ᱛᱮᱫᱚ ᱟᱵᱚ ᱵᱟᱭ ᱫᱩᱞᱟᱹᱲ ᱟᱠᱟᱫ ᱵᱚᱱᱟ, ᱢᱮᱱᱠᱷᱟᱱ ᱟᱵᱚ ᱵᱟᱹᱲᱤᱡ ᱦᱚᱨᱛᱮ ᱱᱚᱨᱚᱠ ᱛᱮᱵᱚᱱ ᱰᱟᱨᱦᱟᱣ ᱪᱟᱞᱟᱜ ᱠᱟᱱ ᱛᱮᱜᱮ ᱤᱥᱚᱨ ᱵᱟᱵᱟ ᱫᱚ ᱟᱵᱚᱭᱮ ᱫᱩᱞᱟᱹᱲ ᱠᱮᱫ ᱵᱚᱱᱟ, ᱡᱮᱱᱚ ᱱᱚᱨᱚᱠ ᱠᱷᱚᱡ ᱟᱵᱚ ᱵᱚᱱ ᱵᱟᱧᱪᱟᱣ, ᱦᱟᱨᱠᱮᱛ ᱥᱟᱥᱮᱛ ᱠᱷᱚᱱ ᱡᱮᱱᱚ ᱟᱵᱚ ᱵᱚᱱ ᱵᱟᱧᱪᱟᱣ᱾ ᱟᱨ ᱚᱱᱟ ᱤᱭᱟᱹ ᱛᱮᱜᱮ ᱟᱡᱨᱮᱱ ᱮᱥᱠᱟᱨ ᱡᱟᱱᱟᱢ ᱦᱚᱯᱚᱱ ᱯᱨᱚᱵᱷᱩ ᱡᱤᱥᱩ ᱢᱟᱹᱥᱤᱭᱮ ᱫᱟᱲᱮ ᱠᱮᱫᱮᱭᱟ᱾ ᱢᱮᱱᱮᱫ ᱠᱟᱱᱟᱭ, ᱡᱟᱦᱟᱸᱭ ᱜᱮ ᱡᱤᱥᱩ ᱢᱟᱹᱥᱤ ᱨᱮᱭ ᱯᱟᱹᱛᱭᱟᱹᱣ, ᱩᱱᱤ ᱫᱚ ᱟᱞᱚᱭ ᱱᱚᱥᱴᱚᱜ, ᱵᱤᱪᱠᱚᱢ ᱡᱟᱭᱡᱩᱜᱽ ᱡᱤᱭᱚᱱᱮ ᱧᱟᱢ᱾ ᱤᱥᱚᱨ ᱵᱟᱵᱟ ᱫᱚ ᱡᱤᱥᱩ ᱢᱟᱹᱥᱤ ᱦᱚᱛᱮᱛᱮ ᱟᱵᱚ ᱵᱟᱧᱪᱟᱣ ᱨᱮᱭᱟᱜ ᱦᱚᱨᱮ ᱵᱮᱱᱟᱣᱟᱫ ᱵᱚᱱᱟ, ᱵᱟᱧᱪᱟᱣ ᱨᱮᱭᱟᱜ ᱦᱚᱨᱮ ᱵᱮᱱᱟᱣᱟᱫ ᱵᱚᱱᱟ᱾ ᱟᱨ ᱚᱱᱟ ᱫᱚ ᱫᱩᱞᱟᱹᱲ ᱠᱟᱠᱷᱟᱱ ᱛᱮᱜᱮ, ᱟᱵᱚᱭᱮ ᱫᱩᱞᱟᱹᱲᱮᱫ ᱵᱚᱱ ᱠᱟᱱ ᱠᱟᱨᱚᱱ ᱛᱮᱜᱮ ᱤᱥᱚᱨ ᱵᱟᱵᱟ ᱫᱚ ᱡᱤᱥᱩ ᱢᱟᱹᱥᱤ ᱟᱵᱚ ᱧᱩᱛᱩᱢ ᱛᱮ ᱠᱟᱞᱵᱷᱮᱨᱤ ᱠᱨᱩᱥ ᱨᱮᱭ ᱫᱟᱲᱮ ᱠᱮᱫᱮᱭᱟ, ᱡᱮᱱᱚ ᱡᱟᱦᱟᱸᱭ ᱜᱮ ᱡᱤᱥᱩ ᱢᱟᱹᱥᱤᱭᱟᱜ ᱱᱚᱣᱟ ᱫᱟᱲᱮ ᱨᱮᱠᱚ ᱯᱟᱹᱛᱭᱟᱹᱣ, ᱩᱱᱠᱩ ᱫᱚ ᱟᱞᱚ ᱠᱚ ᱱᱚᱥᱴᱚ, ᱵᱤᱪᱠᱚᱢ ᱡᱟᱭᱡᱩᱜᱽ ᱡᱤᱭᱚᱱ ᱠᱚ ᱧᱟᱢ᱾ ᱟᱫᱚ ᱵᱚᱭᱦᱟ ᱠᱚ, ᱛᱮᱦᱮᱧ ᱫᱩᱞᱟᱹᱲ ᱵᱤᱥᱚᱭ ᱛᱮ ᱫᱷᱚᱨᱚᱢ ᱥᱚᱥᱛᱚᱨ ᱵᱟᱭᱵᱮᱞ ᱯᱩᱛᱷᱤ ᱠᱷᱚᱱ ᱚᱠᱟ ᱵᱚᱱ ᱵᱟᱰᱟᱭ ᱠᱮᱫ, ᱚᱱᱟ ᱡᱚᱛᱚ ᱜᱮ ᱫᱤᱥᱟᱹ ᱫᱚᱦᱚᱭᱟᱵᱚᱱ ᱟᱨ ᱚᱱᱟ ᱞᱮᱠᱟ ᱪᱟᱞᱟᱜ ᱨᱮᱭᱟᱜ ᱵᱚᱱ ᱠᱩᱨᱩᱢᱩᱴᱩᱭᱟ᱾ ᱮᱱᱛᱮᱫ ᱤᱥᱚᱨᱟᱜ ᱫᱩᱞᱟᱹᱲ ᱫᱚ ᱤᱥᱚᱨ ᱟᱵᱚᱭᱮ ᱮᱢ ᱟᱠᱟᱣᱟᱫ ᱵᱚᱱᱟ, ᱟᱨ ᱚᱱᱟ ᱫᱩᱞᱟᱹᱲ ᱡᱮᱱᱚ ᱟᱵᱚᱨᱮ ᱛᱟᱦᱮᱱ, ᱛᱟᱦᱚᱞᱮ ᱠᱷᱟᱱ ᱜᱮ ᱟᱵᱚ ᱤᱥᱚᱨ ᱥᱮᱡ ᱠᱷᱚᱱ ᱟᱹᱰᱤ ᱟᱹᱰᱤ ᱟᱥᱤᱨᱵᱟᱫᱽ ᱥᱮ ᱵᱚᱨᱫᱟᱱ ᱵᱚᱱ ᱧᱟᱢᱟ᱾ ᱢᱟ ᱛᱚᱵᱮ ᱢᱩᱪᱟᱹᱫ ᱨᱮ ᱟᱯᱮ ᱡᱚᱛᱚ ᱠᱚ ᱡᱚᱦᱟᱨ᱾